ᱡᱚ ᱫᱤᱱᱟᱹᱢ ᱴᱤᱵᱷᱤ ᱨᱮ ᱛᱤᱱᱟᱹᱜ ᱫᱟᱢᱟᱱ ᱫᱟᱢᱟᱱ ᱠᱷᱚᱵᱚᱨ ᱛᱤᱧ ᱥᱮᱴᱮᱨᱮᱱᱟ, ᱤᱧ ᱜᱮ ᱥᱚᱨᱮᱱ ᱥᱤᱯᱟᱹᱦᱤ᱾ ᱱᱟᱣᱟ ᱥᱮᱨᱢᱟ, ᱱᱟᱣᱟ ᱪᱟᱸᱫᱚ, ᱢᱟᱜᱽ ᱪᱟᱸᱫᱚ, ᱢᱟᱜᱽ ᱪᱟᱸᱫᱚ ᱨᱮᱱᱟᱜ ᱢᱟᱜᱽ ᱥᱤᱢ ᱵᱚᱸᱜᱟ ᱵᱩᱨᱩ ᱠᱟᱹᱢᱤ ᱦᱚᱨᱟ ᱟᱨᱦᱚᱸ ᱦᱩᱭ ᱪᱟᱞᱟᱜ ᱠᱟᱱ ᱛᱟᱵᱚᱱ ᱜᱮᱭᱟ᱾ ᱱᱤᱛ ᱫᱚᱵᱚᱱ ᱧᱮᱞᱟ, ᱱᱤᱛ ᱫᱚ ᱯᱟᱺᱰᱩᱣᱟᱹ ᱢᱩᱞᱩᱠ ᱨᱮᱱᱟᱝ ᱪᱟᱯᱟᱴᱤ ᱟᱛᱳ ᱨᱮᱱᱟᱝ ᱢᱟᱜᱽ ᱥᱤᱢ ᱵᱚᱸᱜᱟ ᱵᱩᱨᱩ, ᱡᱟᱦᱟᱸ ᱫᱚ ᱵᱚᱸᱜᱟ ᱵᱩᱨᱩ ᱨᱮ ᱟᱨᱛᱤ ᱞᱟᱹᱜᱤᱫ ᱥᱮ ᱜᱚᱲᱚ ᱞᱟᱹᱜᱤᱫ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ, ᱡᱟᱦᱟᱸ ᱫᱚ ᱯᱚᱱᱚᱛ ᱥᱩᱥᱟᱹᱨᱤᱭᱟᱹ ᱥᱩᱫᱷᱤᱨ ᱢᱩᱨᱢᱩ ᱜᱚᱢᱠᱮ, ᱟᱨᱦᱚᱸ ᱟᱭᱢᱟ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱜᱚᱢᱠᱮ, ᱛᱮᱦᱮᱧ ᱪᱮᱫ ᱵᱟᱠᱷᱨᱟ ᱛᱮ ᱱᱚᱰᱮ ᱢᱟᱜᱽ ᱥᱤᱢ ᱨᱮ? ᱟᱞᱮ ᱟᱹᱛᱩ ᱢᱚᱬᱮ ᱦᱚᱲ, ᱢᱟᱱᱮ ᱢᱚᱬᱮ ᱦᱚᱲ ᱜᱮᱞᱮ ᱦᱮᱡ ᱠᱟᱱᱟ ᱟᱹᱛᱩ, ᱡᱟᱦᱟᱸ ᱫᱚ ᱢᱟᱹᱡᱷᱤ, ᱜᱚᱰᱮᱛ ᱛᱟᱹᱞᱤᱧ ᱦᱟᱹᱱᱤ ᱚᱡᱚᱭ ᱢᱩᱨᱢᱩ, ᱡᱚᱜᱽ ᱢᱟᱹᱡᱷᱤ ᱞᱚᱥᱚ ᱦᱮᱢᱵᱨᱚᱢ, ᱟᱨ ᱯᱟᱨᱟᱱᱤᱠ ᱵᱟᱵᱟ ᱛᱟᱹᱞᱤᱧ ᱦᱟᱹᱱᱤ ᱨᱟᱡᱩ ᱦᱮᱢᱵᱨᱚᱢ, ᱟᱹᱞᱤᱧ ᱫᱚ ᱢᱟᱹᱡᱷᱤ ᱵᱟᱵᱟ ᱯᱷᱚᱠᱤᱨ ᱦᱮᱢᱵᱨᱚᱢ᱾ ᱱᱤᱛ ᱫᱚ ᱥᱩᱨᱡᱤᱛ ᱥᱚᱨᱮᱱᱟᱜ ᱮᱢ ᱠᱚᱞ ᱨᱤᱯᱳᱨᱴ ᱵᱚᱱ ᱟᱸᱡᱚᱢᱟ᱾ ᱜᱚᱢᱠᱮ, ᱛᱮᱦᱮᱧ ᱫᱚ ᱪᱮᱫ ᱨᱮᱭᱟᱜ ᱵᱚᱸᱜᱟ ᱵᱩᱨᱩ ᱦᱩᱭᱩᱜ ᱠᱟᱱᱟ? ᱛᱮᱦᱮᱧ ᱫᱚ ᱢᱟᱜᱽ ᱥᱤᱢ ᱵᱚᱸᱜᱟ ᱵᱩᱨᱩ ᱦᱩᱭᱩᱜ ᱠᱟᱱᱟ᱾ ᱟᱪᱪᱷᱟ, ᱢᱟᱜᱽ ᱥᱤᱢ ᱵᱚᱸᱜᱟ ᱵᱩᱨᱩ ᱨᱮᱭᱟᱜ ᱠᱤ ᱞᱟᱹᱠᱛᱤ ᱢᱮᱱᱟᱜᱼᱟ? ᱦᱮᱸ, ᱚᱵᱚᱥᱥᱚ ᱢᱮᱱᱟᱜᱼᱟ᱾ ᱟᱵᱚ ᱫᱚ ᱥᱟᱱᱛᱟᱲ ᱡᱟᱹᱛᱤ ᱠᱟᱱᱟ ᱵᱚᱱ᱾ ᱟᱵᱚ ᱥᱟᱱᱛᱟᱲ ᱡᱟᱹᱛᱤᱭᱟᱜ ᱟᱹᱨᱤ ᱞᱮᱠᱟᱛᱮ ᱱᱟᱣᱟ ᱥᱮᱨᱢᱟ ᱵᱚᱞᱚᱭᱮᱱ ᱡᱚᱦᱚᱱᱮᱱ ᱚᱠᱛᱚ ᱨᱮ ᱢᱟᱜᱽ ᱥᱤᱢ ᱵᱚᱸᱜᱟ ᱵᱩᱨᱩ ᱛᱟᱞᱟ ᱛᱮᱜᱮ ᱟᱛᱳ ᱚᱲᱟᱜ ᱨᱮᱱ ᱢᱟᱹᱡᱷᱤ ᱢᱟᱯᱟᱧᱡᱤ ᱫᱚᱵᱚᱱ ᱵᱮᱨᱮᱫ ᱠᱚᱣᱟ᱾ ᱱᱚᱣᱟ ᱫᱚ ᱟᱵᱚᱣᱟᱜ ᱠᱷᱮᱨᱣᱟᱞ ᱥᱟᱶᱛᱟ ᱨᱮᱱᱟᱜ ᱟᱹᱨᱤ ᱥᱮ ᱫᱷᱚᱨᱚᱢ ᱨᱮᱱᱟᱜ ᱢᱤᱫᱴᱟᱝ ᱦᱚᱨᱟ ᱠᱟᱱ ᱛᱟᱵᱚᱣᱟ᱾ ᱟᱪᱪᱷᱟ ᱜᱚᱢᱠᱮ, ᱱᱚᱰᱮ ᱢᱟ ᱧᱮᱞᱚᱜ ᱠᱟᱱᱟ ᱠᱚ ᱥᱩᱫᱷᱩ ᱵᱟᱵᱟ ᱦᱚᱲ ᱜᱮᱠᱚ ᱦᱮᱡ ᱠᱟᱱᱟ, ᱡᱮᱢᱚᱱ ᱢᱟᱹᱡᱷᱤ ᱦᱮᱡ ᱠᱟᱱᱟᱭ, ᱜᱚᱰᱮᱛ ᱮ ᱦᱮᱡ ᱠᱟᱱᱟ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱱᱚᱝᱠᱟ ᱛᱤᱨᱤ ᱡᱩᱨᱤ ᱫᱚ ᱵᱟᱠᱚ ᱦᱮᱡ ᱠᱟᱱᱟ᱾ ᱢᱟᱱᱮ ᱱᱚᱣᱟ ᱟᱭᱳ ᱠᱚᱫᱚ ᱵᱟᱠᱚ ᱦᱮᱡ ᱠᱟᱱᱟ᱾ ᱱᱚᱰᱮ ᱫᱚ ᱟᱭᱳ ᱠᱚ ᱠᱤ ᱱᱚᱰᱮ ᱢᱟᱱᱟ ᱜᱮᱭᱟ ᱦᱤᱡᱩᱜ ᱥᱮ ᱪᱮᱫ? ᱠᱟᱨᱚᱱ ᱫᱚ ᱪᱮᱫᱟᱜ? ᱟᱵᱚᱣᱟᱜ ᱵᱚᱸᱜᱟ ᱵᱩᱨᱩ ᱫᱚ ᱵᱟᱨ ᱨᱚᱠᱚᱢ ᱢᱮᱱᱟᱜᱼᱟ᱾ ᱡᱟᱦᱟᱸ ᱫᱚ ᱴᱟᱺᱰᱤ ᱨᱮᱱᱟᱜ ᱛᱤᱱᱟᱹᱜ ᱜᱟᱱ ᱵᱚᱸᱜᱟ ᱵᱩᱨᱩ ᱢᱮᱱᱟᱜᱼᱟ, ᱴᱟᱺᱰᱤ ᱵᱚᱸᱜᱟ ᱵᱩᱨᱩ ᱨᱮᱫᱚ ᱟᱭᱳ ᱦᱚᱲ ᱛᱟᱠᱚ ᱫᱚ ᱵᱟᱵᱚ ᱤᱫᱤ ᱠᱚᱣᱟ᱾ ᱟᱨ ᱚᱲᱟᱜ ᱨᱮᱱᱟᱜ ᱵᱚᱸᱜᱟ ᱵᱩᱨᱩ ᱨᱮᱫᱚ ᱟᱭᱳ ᱦᱚᱲ ᱵᱚᱱ ᱥᱩᱨ ᱠᱚᱣᱟ ᱥᱮᱵᱚᱱ ᱤᱫᱤ ᱠᱚᱣᱟ᱾ ᱡᱟᱦᱟᱸ ᱫᱚ ᱦᱩᱭᱩᱜ ᱠᱟᱱᱟ, ᱟᱵᱚ ᱵᱚᱱ ᱧᱮᱞ ᱟᱠᱟᱫᱟ, ᱱᱚᱜᱼᱚ ᱱᱚᱣᱟ ᱛᱮᱦᱮᱧ ᱟᱵᱚ ᱢᱟᱜᱽ ᱥᱤᱢ ᱵᱚᱱ ᱵᱚᱸᱜᱟ ᱵᱩᱨᱩᱭᱮᱫ ᱠᱚᱣᱟ, ᱱᱚᱣᱟ ᱫᱚ ᱴᱟᱺᱰᱤ ᱨᱮᱵᱚᱱ ᱵᱚᱸᱜᱟ ᱵᱩᱨᱩᱭᱮᱫ ᱠᱚᱣᱟ, ᱚᱱᱟᱛᱮ ᱟᱭᱳ ᱦᱚᱲ ᱵᱟᱵᱚ ᱤᱫᱤ ᱟᱠᱟᱫ ᱠᱚᱣᱟ᱾ ᱟᱵᱟᱨ ᱜᱚᱰ ᱨᱮᱦᱚᱸ, ᱚᱱᱟ ᱦᱚᱸ ᱴᱟᱺᱰᱤ ᱨᱮ, ᱜᱚᱰ ᱴᱟᱺᱰᱤ ᱨᱮᱠᱚ ᱵᱚᱸᱜᱟ ᱵᱩᱨᱩᱜᱼᱟ, ᱚᱸᱰᱮ ᱦᱚᱸ ᱟᱭᱳ ᱦᱚᱲ ᱵᱟᱵᱚ ᱤᱫᱤ ᱠᱚᱣᱟ᱾ ᱚᱱᱟ ᱨᱮᱱᱟᱜ ᱡᱮᱢᱚᱱ ᱥᱟᱹᱨᱤᱭᱟᱹᱛ ᱢᱮᱱᱟᱜᱼᱟ, ᱚᱱᱟ ᱥᱟᱶ ᱥᱟᱶᱛᱮ ᱱᱟᱥᱮᱱᱟᱜ ᱤᱧ ᱞᱟᱹᱭ ᱛᱚᱨᱟ ᱟᱵᱚᱱ ᱠᱟᱱᱟ᱾ ᱟᱵᱚ ᱥᱮᱸᱫᱽᱨᱟ, ᱵᱤᱨ ᱥᱮᱸᱫᱽᱨᱟ ᱠᱟᱨᱠᱟ ᱨᱮᱵᱚᱱ ᱪᱟᱞᱟᱜ ᱨᱮᱦᱚᱸ, ᱚᱸᱰᱮ ᱦᱚᱸ ᱟᱵᱚᱨᱮᱱ ᱫᱤᱨᱦᱤ ᱵᱟᱵᱟᱭ ᱵᱚᱸᱜᱟ ᱵᱩᱨᱩᱭ ᱛᱟᱵᱚᱱᱟᱭ᱾ ᱛᱚ ᱚᱸᱰᱮ ᱦᱚᱸᱵᱚᱱ ᱧᱮᱞ ᱟᱠᱟᱫᱟ, ᱟᱵᱚᱨᱮᱱ ᱟᱭᱳ ᱦᱚᱲ ᱛᱟᱠᱚ ᱫᱚ ᱵᱤᱨ ᱥᱮᱸᱫᱽᱨᱟ ᱵᱟᱵᱚ ᱤᱫᱤ ᱠᱚᱣᱟ, ᱵᱟ ᱚᱱᱟ ᱵᱚᱸᱜᱟ ᱵᱩᱨᱩ ᱨᱮᱦᱚᱸ ᱵᱟᱵᱚᱱ ᱥᱩᱨ ᱠᱚᱜᱮᱭᱟ᱾ ᱟᱵᱚ ᱧᱮᱞ ᱟᱠᱟᱫᱟ, ᱡᱟᱦᱟᱸ ᱫᱚᱧ ᱢᱮᱱᱮᱫ ᱛᱟᱦᱮᱸᱫ, ᱚᱲᱟᱜ ᱨᱮ ᱡᱟᱦᱟᱸ ᱵᱚᱱ ᱵᱚᱸᱜᱟ ᱵᱩᱨᱩᱜᱼᱟ, ᱚᱱᱟ ᱫᱚ ᱟᱵᱚ ᱵᱚᱱ ᱧᱮᱞ ᱟᱠᱟᱫᱟ, ᱟᱵᱚᱨᱮᱱ ᱚᱲᱟᱜ ᱨᱮ ᱡᱚᱠᱷᱚᱱ ᱦᱟᱯᱲᱟᱢ ᱠᱚ ᱧᱩᱛᱩᱢ ᱛᱮ ᱟᱵᱚ ᱵᱚᱱ ᱵᱚᱸᱜᱟ ᱵᱩᱨᱩᱭᱟ, ᱚᱱᱮ ᱩᱱ ᱥᱚᱢᱚᱭ ᱟᱵᱚᱨᱮᱱ ᱟᱭᱳ ᱦᱚᱲ ᱛᱟᱠᱚ ᱠᱚ ᱛᱟᱦᱮᱱᱟ᱾ ᱟᱨ ᱡᱟᱦᱮᱨ ᱡᱟᱦᱟᱸ ᱠᱟᱱᱟ, ᱚᱱᱟ ᱦᱚᱸ ᱟᱵᱚᱣᱟᱜ ᱚᱲᱟᱜ ᱠᱟᱱ ᱛᱟᱵᱚᱱᱟ, ᱩᱱᱤ ᱢᱟᱹᱡᱷᱤ ᱵᱟᱵᱟᱣᱟᱜ ᱚᱱᱟ ᱵᱚᱸᱜᱟ ᱚᱲᱟᱜ ᱠᱟᱱ ᱛᱟᱭᱟ᱾ ᱚᱱᱟᱛᱮ ᱡᱟᱦᱮᱨ ᱨᱮ ᱡᱚᱠᱷᱚᱱ ᱦᱟᱯᱲᱟᱢ ᱠᱚ ᱧᱩᱛᱩᱢ ᱛᱮ ᱟᱵᱚ ᱵᱚᱱ ᱵᱚᱸᱜᱟ ᱵᱩᱨᱩᱭᱟ, ᱚᱱᱮ ᱩᱱ ᱥᱚᱢᱚᱭ ᱟᱵᱚᱨᱮᱱ ᱟᱭᱳ ᱦᱚᱲ ᱛᱟᱠᱚ ᱠᱚ ᱛᱟᱦᱮᱱᱟ᱾ ᱟᱨ ᱡᱟᱦᱮᱨ ᱡᱟᱦᱟᱸ ᱠᱟᱱᱟ, ᱚᱱᱟ ᱦᱚᱸ ᱟᱵᱚᱣᱟᱜ ᱚᱲᱟᱜ ᱠᱟᱱ ᱛᱟᱵᱚᱱᱟ, ᱩᱱᱤ ᱢᱟᱹᱡᱷᱤ ᱵᱟᱵᱟᱣᱟᱜ ᱚᱱᱟ ᱵᱚᱸᱜᱟ ᱚᱲᱟᱜ ᱠᱟᱱ ᱛᱟᱭᱟ᱾ ᱚᱱᱟᱛᱮ ᱡᱟᱦᱮᱨ ᱨᱮ ᱡᱚᱠᱷᱚᱱ ᱟᱵᱚ ᱵᱚᱱ ᱵᱚᱸᱜᱟ ᱵᱩᱨᱩᱜᱼᱟ, ᱚᱱᱟ ᱫᱚ ᱟᱵᱚᱨᱮᱱ ᱟᱭᱳ ᱦᱚᱲ, ᱵᱟᱵᱟ ᱦᱚᱲ ᱥᱟᱱᱟᱢ ᱠᱚᱣᱟᱜ ᱥᱟᱹᱦᱤ ᱡᱩᱨᱤ ᱛᱮᱜᱮ ᱡᱟᱦᱮᱨ ᱵᱚᱸᱜᱟ ᱵᱩᱨᱩ ᱦᱚᱸ ᱥᱟᱨ ᱥᱟᱹᱜᱩᱱᱚᱜ ᱛᱟᱵᱚᱱᱟ᱾ ᱚᱱᱟ ᱥᱟᱶ ᱥᱟᱶᱛᱮ ᱟᱨᱦᱚᱸ ᱟᱵᱚ ᱡᱩᱫᱤ ᱟᱹᱯᱤᱱᱟᱜ ᱚᱲᱟᱜ ᱨᱮ ᱡᱩᱫᱤ ᱵᱚᱱ ᱱᱚᱰᱮ ᱵᱚᱱ ᱱᱟᱥᱮᱱᱟᱜ ᱵᱚᱱ ᱯᱟᱱᱛᱮ ᱧᱚᱜᱟᱜᱼᱟ, ᱟᱵᱚ ᱵᱚᱱ ᱧᱮᱞ ᱟᱠᱟᱫᱟ ᱡᱟᱦᱟᱸᱭ ᱠᱚ ᱡᱚᱢᱮᱫ ᱠᱚᱣᱟ, ᱡᱟᱦᱟᱸᱭ ᱠᱚᱣᱟᱜ ᱴᱟᱺᱰᱤ ᱟᱵᱜᱮ ᱢᱮᱱᱟᱜ ᱛᱟᱠᱚᱣᱟ, ᱩᱱᱠᱩ ᱫᱚ ᱦᱩᱱᱟᱹᱝ ᱟᱠᱚᱨᱮᱱ ᱟᱭᱳ ᱦᱚᱲ ᱛᱟᱠᱚ ᱫᱚ ᱚᱱᱟ ᱴᱟᱺᱰᱤ ᱨᱮ ᱵᱚᱸᱜᱟ ᱵᱩᱨᱩ ᱛᱮᱫᱚ ᱵᱟᱠᱚ ᱤᱫᱤ ᱠᱚᱜᱮᱭᱟ᱾ ᱦᱚᱸᱜᱼᱚ ᱱᱚᱣᱟ ᱫᱚ ᱟᱵᱚ ᱠᱷᱮᱨᱣᱟᱞ ᱥᱟᱶᱛᱟ ᱨᱮᱱᱟᱜ ᱟᱹᱨᱤ ᱠᱟᱱᱟ, ᱫᱷᱚᱨᱚᱢ ᱨᱮᱱᱟᱜ ᱢᱤᱫᱴᱟᱝ ᱦᱚᱦᱟᱨ ᱠᱟᱱᱟ᱾ ᱩᱭᱦᱟᱹᱨ ᱠᱟᱛᱮᱫ ᱜᱮ ᱟᱵᱚ ᱫᱚ ᱱᱚᱣᱟ ᱴᱟᱺᱰᱤ ᱵᱚᱸᱜᱟ ᱵᱩᱨᱩ ᱨᱮᱫᱚ ᱟᱭᱳ ᱦᱚᱲ ᱛᱟᱠᱚ ᱫᱚ ᱵᱟᱵᱚ ᱟᱹᱜᱩ ᱥᱚᱫᱚᱨᱮᱫ ᱠᱚ ᱛᱟᱵᱚᱣᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱥᱩᱫᱷᱤᱨ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱟᱝᱞᱟ ᱯᱚᱱᱚᱛ ᱨᱮᱱ ᱥᱩᱥᱟᱹᱨᱤᱭᱟᱹ᱾ ᱦᱩᱜᱽᱞᱤ ᱯᱟᱱᱰᱩᱣᱟ ᱤᱞᱪᱷᱚᱵᱟ ᱫᱟᱥᱯᱩᱨ ᱫᱮᱯᱟᱲᱟ ᱯᱟᱱᱰᱚᱵᱟᱥᱟ ᱟᱛᱳ ᱨᱮ ᱢᱟᱜᱽ ᱥᱤᱢ ᱵᱚᱸᱜᱟ ᱵᱩᱨᱩ ᱠᱟᱹᱢᱤ ᱦᱚᱨᱟ ᱥᱟᱨ ᱥᱟᱹᱜᱩᱱ ᱮᱱᱟ᱾ ᱴᱟᱺᱰᱤ ᱨᱮ ᱫᱟᱲᱮ ᱟᱹᱛᱤᱧ ᱠᱟᱛᱮ ᱤᱥᱤᱱ ᱠᱮᱫᱟᱞᱮ, ᱵᱟᱥᱟᱝ ᱠᱮᱫᱟᱞᱮ, ᱤᱥᱤᱱ ᱠᱮᱫᱟᱞᱮ, ᱵᱟᱥᱟᱝ ᱠᱮᱫᱟᱞᱮ, ᱚᱱᱟ ᱜᱮᱞᱮ ᱮᱢᱟ ᱯᱮ ᱠᱟᱱ, ᱪᱟᱞ ᱟᱯᱮ ᱠᱟᱱ, ᱚᱱᱟ ᱜᱮᱞᱮ ᱮᱢᱟ ᱯᱮ ᱠᱟᱱ, ᱪᱟᱞ ᱟᱯᱮ ᱠᱟᱱ, ᱥᱩᱠ ᱛᱮ ᱥᱟᱶᱟᱨ ᱛᱮ, ᱥᱩᱠ ᱛᱮ ᱥᱟᱶᱟᱨ ᱛᱮ, ᱟᱛᱟᱝ ᱠᱟᱜ ᱛᱮᱞᱟ ᱠᱟᱜ, ᱟᱛᱟᱝ ᱠᱟᱜ ᱛᱮᱞᱟ ᱠᱟᱜ, ᱪᱮᱨᱮᱡ ᱠᱟᱜ ᱢᱟᱲᱟᱝ ᱠᱟᱜ ᱯᱮ ᱜᱚᱸᱥᱟᱭ, ᱪᱮᱨᱮᱡ ᱠᱟᱜ ᱢᱟᱲᱟᱝ ᱠᱟᱜ ᱯᱮ ᱜᱚᱸᱥᱟᱭ᱾ ᱟᱯᱮᱭᱟᱜ ᱤᱛᱟᱹᱜ ᱥᱟᱨᱮᱡ ᱡᱚᱢ ᱟᱞᱮ ᱦᱟᱵ ᱟᱞᱮ, ᱟᱯᱮᱭᱟᱜ ᱤᱛᱟᱹᱜ ᱥᱟᱨᱮᱡ ᱡᱚᱢ ᱟᱞᱮ ᱦᱟᱵ ᱟᱞᱮ, ᱞᱟᱡ ᱦᱟᱹᱥᱩ ᱵᱚᱦᱚᱜ ᱦᱟᱹᱥᱩ ᱠᱚ, ᱞᱟᱡ ᱦᱟᱹᱥᱩ ᱵᱚᱦᱚᱜ ᱦᱟᱹᱥᱩ ᱠᱚ, ᱟᱞᱚ ᱥᱤᱨᱡᱟᱹᱣ ᱟᱞᱚ ᱵᱤᱨᱡᱟᱹᱣ ᱠᱚᱜ ᱢᱟ ᱜᱚᱸᱥᱟᱭ, ᱟᱞᱚ ᱥᱤᱨᱡᱟᱹᱣ ᱟᱞᱚ ᱵᱤᱨᱡᱟᱹᱣ ᱠᱚᱜ ᱢᱟ ᱜᱚᱸᱥᱟᱭ᱾ ᱟᱨᱚ ᱥᱟᱱᱛᱟᱲ ᱠᱚᱣᱟᱜ ᱥᱟᱱᱟᱢ ᱨᱚᱠᱚᱢ ᱠᱷᱚᱵᱚᱨ ᱧᱟᱢ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾